ᱵᱮᱜᱚᱨ ᱦᱟᱺᱰᱤ ᱧᱩ ᱛᱮᱜᱮᱧ ᱵᱩᱞ ᱛᱟᱦᱮᱸ᱾ ᱵᱮᱜᱚᱨ ᱦᱟᱺᱰᱤ ᱧᱩ ᱛᱮᱜᱮᱧ ᱵᱩᱞ ᱛᱟᱦᱮᱸ᱾ ᱟᱢᱟᱜ ᱥᱮᱨᱮᱧ ᱨᱮᱫᱚ ᱢᱟᱹᱭᱨᱤ ᱪᱮᱫ ᱪᱚ ᱢᱮᱱᱟᱜ ᱪᱮᱫ ᱪᱚ ᱵᱟᱹᱱᱩᱜ᱾ ᱟᱢᱟᱜ ᱥᱮᱨᱮᱧ ᱨᱮᱫᱚ ᱢᱟᱹᱭᱨᱤ ᱪᱮᱫ ᱪᱚ ᱢᱮᱱᱟᱜ ᱪᱮᱫ ᱪᱚ ᱵᱟᱹᱱᱩᱜ, ᱵᱤᱱᱟᱹ ᱦᱟᱺᱰᱤ ᱧᱩ ᱠᱟᱛᱮ ᱜᱮ ᱤᱧ ᱵᱩᱞ ᱛᱟᱦᱮᱱ ᱠᱟᱱ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱡᱟᱦᱟᱸ ᱠᱚ ᱢᱮᱛᱟᱜᱼᱟ, ᱢᱮᱱ ᱠᱚ ᱨᱤᱯᱤᱫ ᱛᱟᱱᱮᱡ ᱢᱟ ᱢᱟᱹᱭᱨᱤᱢ ᱡᱷᱟᱹᱞᱤ ᱛᱟᱦᱮᱱᱟ᱾ ᱥᱟᱺᱜᱤᱧ ᱫᱤᱥᱚᱢ ᱱᱟᱹᱭᱦᱟᱹᱨ ᱥᱚᱨᱦᱟᱭ ᱥᱮᱨᱮᱧ ᱠᱟᱱᱟ᱾ ᱟᱹᱰᱤ ᱱᱟᱯᱟᱭ ᱜᱮ, ᱟᱹᱰᱤ ᱨᱳᱢᱟᱱᱴᱤᱠ ᱮᱞᱵᱟᱢ ᱵᱷᱤᱰᱤᱭᱳ ᱥᱮᱨᱮᱧ ᱠᱟᱱᱟ᱾ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱱᱟᱯᱟᱭᱟ ᱥᱮ ᱵᱟᱝ ᱱᱟᱯᱟᱭᱟ, ᱡᱟᱦᱟᱸ ᱫᱚ ᱟᱵᱚᱨᱮᱱ ᱥᱤᱝᱜᱟᱨ ᱥᱴᱤᱯᱷᱮᱱ ᱫᱟᱫᱟ ᱟᱨ ᱯᱷᱩᱞ ᱥᱚᱨᱮᱱ ᱠᱤᱱ ᱥᱮᱨᱮᱧ ᱠᱮᱫᱟ᱾ ᱟᱢᱟᱜ ᱥᱮᱨᱮᱧ ᱨᱮᱫᱚ ᱢᱟᱹᱭᱨᱤ ᱪᱮᱫ ᱪᱚ ᱢᱟᱹᱭᱨᱤ ᱢᱮᱱᱟᱜᱼᱟ, ᱟᱢᱟᱜ ᱥᱮᱨᱮᱧ ᱨᱮᱫᱚ ᱢᱟᱹᱭᱨᱤ ᱪᱮᱫ ᱪᱚ ᱢᱟᱹᱭᱨᱤ ᱢᱮᱱᱟᱜᱼᱟ, ᱵᱮᱜᱚᱨ ᱦᱟᱺᱰᱤ ᱧᱩ ᱛᱮᱜᱮᱧ ᱵᱩᱞ ᱛᱟᱦᱮᱸ᱾ ᱳ ᱢᱟᱹᱭᱨᱤ, ᱵᱮᱜᱚᱨ ᱦᱟᱺᱰᱤ ᱧᱩ ᱛᱮᱜᱮᱧ ᱵᱩᱞ ᱛᱟᱦᱮᱸ᱾ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱠᱟᱱᱟ ᱠᱤᱱ ᱨᱩᱯᱞᱟᱞ ᱥᱚᱨᱮᱱ ᱟᱨ ᱡᱩᱦᱤ ᱯᱚᱨᱟᱭᱟ ᱫᱤ᱾ ᱥᱳ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱤᱱᱟᱹᱜ ᱨᱳᱢᱟᱱᱴᱤᱠ, ᱤᱱᱟᱹᱜ ᱵᱟᱹᱲᱦᱤᱭᱟᱹ ᱞᱤᱨᱤᱠᱥ ᱥᱮᱨᱮᱧ ᱚᱞ, ᱩᱱᱤ ᱠᱟᱱ ᱛᱟᱵᱚᱱᱟᱭ ᱢᱩᱱᱥᱤ ᱢᱟᱨᱟᱱᱰᱤ ᱫᱟᱫᱟ᱾ ᱳᱠᱮ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱟᱠᱟᱫ ᱩᱱᱤ ᱠᱟᱱ ᱛᱟᱵᱚᱱᱟᱭ ᱥᱴᱤᱯᱷᱮᱱ ᱥᱴᱩᱰᱤᱭᱳ ᱫᱩᱢᱠᱟ ᱠᱷᱚᱱ ᱜᱮ ᱟᱨ ᱥᱴᱤᱯᱷᱮᱱ ᱫᱟᱫᱟ ᱜᱮ᱾ ᱳᱠᱮ᱾